ᱵᱟᱦᱟ ᱯᱚᱨᱚᱵᱽ, ᱱᱚᱣᱟ ᱫᱚ ᱫᱟᱨᱮ ᱨᱮᱭᱟᱜ ᱵᱟᱦᱟ ᱥᱩᱢᱩᱝ ᱫᱚ ᱵᱟᱝ, ᱥᱟᱱᱛᱟᱲ ᱠᱚᱣᱟᱜ ᱫᱚᱥᱟᱨ ᱢᱟᱨᱟᱝ ᱯᱚᱨᱚᱵᱽ ᱠᱟᱱᱟ, ᱡᱟᱦᱟᱸ ᱫᱚ ᱱᱤᱨᱚᱱ ᱨᱮᱭᱟᱜ ᱥᱚᱨᱮᱥ ᱯᱚᱨᱚᱵᱽ ᱠᱟᱱᱟ᱾ ᱯᱷᱟᱹᱜᱩᱱ ᱪᱟᱸᱫᱚ ᱨᱮᱭᱟᱜ ᱠᱩᱱᱟᱹᱢᱤ ᱛᱟᱭᱚᱢ ᱜᱮ ᱮᱛᱚᱦᱚᱵᱚᱜᱼᱟ, ᱡᱚᱠᱷᱚᱱ ᱵᱤᱨ ᱵᱩᱨᱩ ᱨᱮᱱᱟᱜ ᱫᱟᱨᱮ ᱱᱟᱹᱲᱤ ᱠᱚ ᱱᱟᱣᱟ ᱥᱟᱠᱟᱢ ᱟᱨ ᱥᱟᱨᱡᱚᱢ ᱢᱟᱛᱠᱚᱢ ᱮᱢᱟᱱ ᱵᱟᱦᱟ ᱛᱮ ᱯᱷᱩᱴᱟᱹᱣ ᱨᱟᱠᱟᱵᱚᱜ᱾ ᱵᱟᱦᱟ ᱯᱚᱨᱚᱵᱽ ᱫᱚ ᱯᱨᱚᱠᱤᱛᱤ ᱨᱮᱭᱟᱜ ᱱᱟᱣᱟ ᱨᱩᱯ ᱥᱟᱹᱜᱩᱱ ᱫᱟᱨᱟᱢ ᱞᱟᱹᱜᱤᱫ ᱵᱚᱱ ᱢᱟᱱᱟᱣᱟ᱾ ᱵᱟᱦᱟ ᱯᱚᱨᱚᱵᱽ ᱫᱚ ᱥᱟᱱᱛᱟᱲ ᱠᱚᱣᱟᱜ ᱥᱤᱨᱡᱚᱱ ᱟᱨ ᱫᱷᱚᱨᱚᱢ ᱥᱟᱶ ᱡᱚᱲᱟᱣ ᱢᱮᱱᱟᱜᱼᱟ᱾ ᱱᱚᱣᱟ ᱯᱚᱨᱚᱵᱽ ᱨᱮᱫᱚ ᱡᱟᱦᱮᱨ ᱛᱷᱟᱱ ᱨᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱟᱛᱩ ᱨᱮᱱ ᱱᱟᱭᱠᱮᱭ ᱵᱚᱸᱜᱟ ᱟᱠᱚᱣᱟ᱾ ᱵᱟᱦᱟ ᱯᱚᱨᱚᱵᱽ ᱟᱹᱣᱨᱤ ᱯᱟᱨᱚᱢᱚᱜ ᱦᱟᱹᱵᱤᱡ ᱥᱟᱱᱛᱟᱲ ᱦᱚᱯᱚᱱ ᱫᱚ ᱱᱟᱣᱟ ᱥᱟᱠᱟᱢ, ᱱᱟᱣᱟ ᱵᱟᱦᱟ ᱵᱟᱝ ᱠᱚ ᱵᱮᱵᱷᱟᱨᱟ᱾ ᱠᱩᱲᱤ ᱦᱚᱯᱚᱱ ᱠᱚᱫᱚ ᱥᱩᱫ ᱨᱮ ᱵᱟᱦᱟ ᱦᱚᱸ ᱵᱟᱝ ᱠᱚ ᱨᱮᱵᱮᱫᱟ᱾ ᱱᱚᱣᱟ ᱯᱚᱨᱚᱵᱽ ᱫᱚ ᱯᱮ ᱢᱟᱦᱟ ᱦᱩᱭᱩᱜᱼᱟ᱾ ᱯᱳᱭᱞᱳ ᱫᱚ ᱩᱢ ᱢᱟᱦᱟ, ᱫᱚᱥᱟᱨ ᱫᱚ ᱥᱟᱹᱨᱫᱤ ᱢᱟᱦᱟ, ᱛᱮᱥᱟᱨ ᱫᱚ ᱡᱟᱞᱮ ᱢᱟᱦᱟ᱾ ᱱᱚᱣᱟ ᱯᱚᱨᱚᱵᱽ ᱫᱚ ᱥᱟᱱᱛᱟᱲ ᱦᱚᱯᱚᱱ ᱠᱚ ᱟᱹᱰᱤ ᱨᱟᱹᱥᱠᱟᱹ ᱥᱟᱞᱟᱜ ᱵᱚᱱ ᱢᱟᱱᱟᱣᱟ᱾